ᱡᱚᱦᱟᱨ ᱜᱮ ᱥᱟᱱᱟᱢ ᱠᱚ, ᱡᱚᱦᱟᱨ ᱜᱮ ᱥᱟᱱᱟᱢ ᱠᱚ᱾ ᱱᱟᱣᱟ ᱫᱤᱱ ᱱᱟᱣᱟ ᱵᱞᱚᱜ ᱨᱮ ᱟᱯᱮ ᱠᱚᱞᱮ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱦᱚᱸᱜᱼᱚᱭ 3ᱴᱟ ᱞᱮᱠᱟ ᱥᱟᱰᱮ ᱠᱟᱱᱟ, ᱢᱮᱨᱚᱢ ᱟᱲᱟᱜ ᱦᱩᱭᱮᱱᱟ ᱦᱚᱸᱜᱼᱚᱭ ᱱᱤᱛᱚᱜ᱾ ᱟᱨ ᱯᱟᱹᱞᱣᱟᱹᱱ ᱦᱚᱸ ᱢᱤᱫᱴᱟᱝ ᱯᱟᱹᱞᱣᱟᱹᱱ ᱫᱚᱭ ᱠᱟᱱ ᱛᱟᱵᱚᱱᱟ ᱴᱩᱯᱞᱟᱹ ᱟᱲᱟᱜ ᱥᱤᱫ ᱮ ᱪᱟᱜ ᱞᱟᱹᱜᱤᱫ᱾ ᱪᱚᱞᱚ, ᱟᱲᱟᱜ ᱥᱤᱫ ᱮ ᱢᱚᱦᱲᱟ ᱟᱠᱟᱫᱟᱭ᱾ ᱦᱚᱞᱟ ᱚᱱᱛᱮ ᱠᱷᱚᱱᱟᱜ ᱟᱲᱟᱜ ᱞᱮ ᱟᱹᱜᱩ ᱞᱮᱫᱟ, ᱵᱷᱟᱜᱮ ᱥᱤᱵᱤᱞ ᱞᱮᱱᱟ, ᱢᱚᱴᱟᱢᱩᱴᱤ ᱴᱷᱤᱠ ᱜᱮᱭᱟ᱾ ᱟᱨ ᱛᱮᱦᱮᱧ ᱦᱚᱸ ᱱᱩᱭ ᱵᱟᱹᱭ ᱵᱟᱹᱭ ᱛᱮ ᱪᱟᱜ ᱠᱟᱱ ᱛᱟᱵᱚᱱᱟᱭ ᱯᱟᱹᱞᱣᱟᱹᱱ᱾ ᱚᱠᱟᱛᱮᱢ ᱪᱟᱜᱼᱟ? ᱟᱲᱟᱜ ᱥᱤᱫ, ᱟᱲᱟᱜ ᱥᱤᱫ᱾ ᱟᱨ ᱤᱭᱟᱹ ᱛᱟᱢ ᱫᱚ ᱴᱩᱯᱨᱤᱭᱮᱱᱟᱭ᱾ ᱟᱲᱟᱜ ᱥᱤᱫ ᱮ ᱪᱟᱜ᱾ ᱱᱚᱛᱮ ᱠᱚᱭᱚᱜ ᱢᱮ, ᱱᱚᱛᱮ ᱠᱟᱹᱴᱤᱡ ᱠᱚᱭᱚᱜ ᱢᱮ᱾ ᱟᱹᱰᱤ ᱦᱤᱨᱳ ᱞᱮᱠᱟᱢ ᱧᱮᱞᱚᱜ ᱠᱟᱱᱟ᱾ ᱪᱚᱞᱚ, ᱟᱲᱟᱜ ᱥᱤᱫ ᱮ ᱪᱟᱞᱟᱜ ᱠᱟᱱᱟ᱾ ᱟᱨ ᱚᱱᱛᱮ ᱨᱮᱜᱮ ᱚᱱᱟ ᱪᱮᱫ ᱥᱚᱭᱟ ᱟᱲᱟᱜ ᱠᱚ ᱢᱮᱱᱟᱜᱼᱟ, ᱚᱱᱟ ᱠᱚ ᱥᱤᱫ ᱟᱹᱜᱩᱭᱟᱞᱮ᱾ ᱟᱨ ᱚᱱᱛᱮ ᱜᱮ ᱢᱮᱨᱚᱢ ᱠᱚᱞᱮ ᱜᱩᱯᱤ ᱵᱟᱲᱟᱭᱮᱫ ᱠᱚᱣᱟ᱾ ᱟᱨ ᱛᱮᱦᱮᱧᱟᱜ ᱚᱭᱮᱫᱟᱨ ᱫᱚ ᱴᱷᱤᱠ ᱜᱮ ᱛᱟᱵᱚᱱᱟ ᱢᱚᱴᱟᱢᱩᱴᱤ᱾ ᱦᱮᱸ, ᱥᱤᱫ ᱟᱹᱜᱩ᱾ ᱟᱡ ᱦᱚᱸ, ᱟᱪᱪᱷᱟ, ᱱᱚᱰᱮ ᱨᱚᱲ ᱢᱮ ᱠᱟᱹᱴᱤᱡ᱾ ᱫᱮᱞᱟ᱾ ᱮᱢ ᱞᱮᱜᱤᱧ ᱱᱩᱭ ᱯᱟᱹᱞᱣᱟᱹᱱ ᱠᱟᱹᱴᱤᱡ, ᱵᱟᱠᱷᱟᱱ ᱵᱷᱟᱜᱮ ᱵᱟᱭ ᱵᱩᱡᱷᱟᱹᱣ ᱮᱫᱟ᱾ ᱨᱚᱲ ᱢᱟ, ᱚᱠᱟᱛᱮᱢ ᱪᱟᱜ ᱠᱟᱱᱟ? ᱦᱮᱸ, ᱟᱲᱟᱜ ᱥᱤᱫ ᱪᱟᱜ ᱠᱟᱱᱟᱭ᱾ ᱚᱠᱚᱭ ᱡᱚᱢᱟᱭ? ᱟᱢ ᱡᱚᱢᱟᱢ? ᱱᱚᱰᱮ ᱠᱟᱹᱴᱤᱡ ᱵᱟᱭ ᱵᱟᱭ ᱢᱮ᱾ ᱦᱮᱸ, ᱵᱟᱭ ᱵᱟᱭ ᱟᱨ ᱴᱟᱴᱟ ᱢᱮᱥᱟ ᱠᱟᱛᱮ ᱵᱟᱱᱟᱨᱮ ᱨᱚᱲ ᱟᱠᱟᱫ ᱛᱟᱵᱚᱱᱟᱭ᱾ ᱱᱩᱭ ᱫᱚ ᱵᱟᱵᱟ ᱪᱩᱨᱠᱟᱹ ᱠᱟᱱ ᱛᱟᱵᱚᱱᱟᱭ᱾ ᱱᱮᱛᱟᱨ ᱫᱚ ᱵᱞᱚᱜ ᱨᱮ ᱟᱹᱰᱤ ᱠᱚᱢᱮ ᱦᱤᱡᱩᱜ ᱠᱟᱱᱟᱭ᱾ ᱛᱮᱦᱮᱧ ᱜᱮ ᱠᱳᱱᱳ ᱨᱚᱠᱚᱢ ᱛᱮ ᱦᱮᱡ ᱟᱠᱟᱱ ᱛᱟᱵᱚᱱᱟᱭ᱾ ᱦᱮᱸ, ᱠᱳᱱᱳ ᱨᱚᱠᱚᱢ ᱛᱮ ᱦᱮᱡ ᱟᱠᱟᱱ ᱛᱟᱵᱚᱱᱟᱭ ᱛᱮᱦᱮᱧ ᱜᱮ, ᱵᱟᱝᱠᱷᱟᱱ ᱱᱩᱭ ᱦᱚᱸᱭ ᱪᱟᱞᱟᱠ ᱤᱫᱤ ᱠᱟᱱ ᱛᱟᱵᱚᱱᱟ ᱟᱹᱰᱤᱴᱟ ᱜᱮ᱾ ᱦᱮᱸ, ᱠᱩᱱᱩ ᱦᱮᱡ᱾ ᱦᱮᱸ, ᱟᱨ ᱫᱤ ᱛᱟᱹᱠᱤᱱ ᱫᱚ ᱚᱠᱟᱭ ᱱᱟᱠᱤᱱ ᱫᱤ ᱛᱟᱹᱠᱤᱱ? ᱚᱠᱟᱨᱮ? ᱠᱟᱛᱮ? ᱱᱚᱣᱟ ᱨᱚᱲ ᱫᱚ ᱤᱝᱞᱤᱥ ᱦᱚᱸ ᱵᱟᱝ ᱠᱟᱱᱟ, ᱟᱨ ᱪᱮᱫ ᱠᱟᱱᱟ? ᱪᱮᱫ ᱵᱷᱟᱥᱟᱛᱮ ᱨᱚᱲ ᱟᱵᱚᱱ ᱠᱟᱱᱟᱭ, ᱵᱟᱵᱚᱱ ᱵᱩᱡᱽ ᱫᱟᱲᱮᱭᱟᱛᱟᱭ ᱠᱟᱱᱟ᱾ ᱠᱟᱹᱴᱤᱡ ᱨᱚᱲ ᱢᱮ ᱢᱟᱥᱮ᱾ ᱢᱟ ᱢᱤᱫᱴᱟᱝ ᱥᱮᱨᱮᱧ ᱢᱮ ᱢᱟᱥᱮ᱾ ᱞᱟᱡᱟᱣ ᱱᱟ᱾ ᱦᱮᱸ? ᱥᱮᱨᱮᱧ ᱢᱮ᱾ ᱪᱮᱫ ᱠᱚᱪᱚᱭ ᱞᱟᱹᱭᱫᱟ ᱟᱭᱟᱜ ᱵᱷᱟᱥᱟᱛᱮ᱾ ᱛᱚ ᱵᱟᱹᱭ ᱵᱟᱹᱭ ᱛᱮᱞᱤᱧ ᱛᱟᱲᱟᱢ ᱤᱫᱤᱭᱮᱫᱟ, ᱟᱨ ᱛᱟᱭᱱᱚᱢ ᱨᱮᱠᱚ ᱦᱤᱡᱩᱜ ᱠᱟᱱᱟ ᱠᱚ ᱦᱟᱸᱜ᱾ ᱟᱨ ᱱᱩᱭ ᱫᱚ ᱚᱱᱛᱮ ᱨᱮᱜᱮ ᱦᱟᱸᱜ ᱟᱲᱟᱜ ᱠᱚ ᱪᱮᱫᱠᱟ ᱟᱲᱟᱜ ᱮ ᱥᱤᱫᱟᱭ, ᱱᱚᱣᱟ ᱜᱮᱵᱚᱱ ᱧᱮᱞ ᱛᱟᱭᱟ, ᱦᱮᱸ ᱥᱮ? ᱞᱟᱹᱭ ᱢᱮ, ᱪᱮᱱᱮᱞ ᱠᱚ ᱥᱟᱵᱥᱠᱨᱟᱭᱤᱵ ᱛᱟᱵᱚᱱ ᱯᱮ᱾ ᱦᱮᱸ, ᱢᱟ ᱞᱟᱹᱭ ᱢᱮ᱾ ᱪᱮᱱᱮᱞ ᱭᱟ᱾ ᱪᱮᱱᱮ ᱪᱮᱱᱮ ᱫᱚ ᱪᱮᱫ? ᱡᱟᱭᱦᱳᱠ, ᱛᱮᱦᱮᱧᱟᱜ ᱚᱭᱮᱫᱟᱨ ᱫᱚ ᱟᱹᱰᱤ ᱱᱟᱯᱟᱭ ᱜᱮ ᱛᱟᱵᱚᱱᱟ, ᱢᱚᱴᱟᱢᱩᱴᱤ ᱴᱷᱤᱠ ᱜᱮᱭᱟ᱾ ᱟᱨ ᱚᱱᱛᱮᱱᱟᱜ ᱫᱨᱤᱥᱥᱚ ᱠᱚᱫᱚ ᱦᱚᱸᱜᱼᱚ ᱱᱚᱛᱮ ᱞᱮ ᱪᱟᱞᱟᱜ ᱠᱟᱱᱟ, ᱟᱨ ᱱᱚᱣᱟ ᱞᱟᱛᱟᱨ ᱥᱮᱫ ᱠᱷᱚᱱᱟᱜ ᱞᱮ ᱩᱰᱩᱠ ᱦᱮᱡ ᱟᱠᱟᱱᱟ᱾ ᱟᱨ ᱢᱮᱨᱚᱢ ᱠᱚᱫᱚ ᱟᱹᱰᱤ ᱡᱳᱨ ᱜᱮᱠᱚ ᱫᱟᱹᱲ ᱠᱮᱫᱟ ᱠᱚ ᱦᱟᱱᱛᱮ᱾ ᱦᱟᱱᱛᱮ ᱠᱚ ᱫᱟᱹᱲ ᱤᱫᱤ ᱠᱮᱫᱟ ᱠᱚ, ᱩᱱᱠᱩ ᱧᱮᱞ ᱦᱩᱭᱩᱜᱼᱟ᱾ ᱟᱨ ᱠᱤᱪᱷᱩ ᱜᱤᱫᱽᱨᱟᱹ ᱦᱟᱱᱟ ᱠᱚᱨᱮ ᱠᱚ ᱧᱮᱞᱚᱜ ᱠᱟᱱᱟ ᱠᱚ᱾ ᱟᱨ ᱰᱟᱝᱨᱟ ᱢᱤᱦᱩ ᱢᱮᱨᱚᱢ ᱠᱚᱦᱚᱸ ᱱᱤᱛᱚᱜ ᱦᱚᱸᱠᱚ ᱟᱲᱟᱜ ᱟᱠᱟᱫ ᱠᱚᱜᱮᱭᱟ ᱠᱚ᱾ ᱟᱨ ᱱᱤᱛᱚᱜ ᱫᱚ ᱥᱤᱛᱩᱝ ᱦᱚᱸᱭ ᱠᱚᱢ ᱟᱠᱟᱫᱟᱭ, ᱟᱹᱰᱤᱴᱟ ᱜᱮ ᱠᱚᱢ ᱟᱠᱟᱫᱟᱭ᱾ ᱚᱱᱟ ᱠᱷᱟᱹᱛᱤᱨ ᱛᱮ 4ᱴᱟ ᱞᱮᱠᱟ ᱥᱟᱰᱮ ᱠᱟᱱᱟ, ᱵᱟᱝ ᱭᱟ? ᱦᱮᱸ? 4ᱴᱟ ᱞᱮᱠᱟ ᱥᱟᱰᱮ ᱠᱟᱱᱟ? ᱦᱮᱸ? 4ᱴᱟ ᱞᱮᱠᱟ, ᱱᱩᱭ ᱦᱚᱸᱭ ᱞᱟᱹᱭᱫᱟ 4ᱴᱟ ᱞᱮᱠᱟ ᱥᱟᱰᱮ ᱠᱟᱱᱟ᱾ ᱟᱨᱦᱚᱸᱧ ᱦᱮᱢ ᱢᱮᱭᱟ ᱥᱮ ᱟᱫᱚ ᱵᱟᱝ? ᱟᱨ ᱯᱟᱹᱞᱩᱣᱟᱹᱱ ᱫᱚ ᱚᱠᱟᱭᱮᱱᱟ ᱠᱚ? ᱟᱬᱜᱚᱱ ᱢᱮ᱾ ᱱᱚᱰᱮ ᱠᱟᱹᱴᱤᱡ ᱴᱟᱴᱟ ᱵᱟᱭ ᱵᱟᱭ ᱦᱚᱴᱚ ᱠᱟᱜ ᱢᱮ ᱢᱟ᱾ ᱟᱨ ᱵᱟᱭ ᱵᱟᱭ᱾ ᱴᱩᱯᱤᱜ ᱢᱮ ᱢᱟᱥᱮ, ᱪᱮᱫᱠᱟᱢ ᱧᱮᱞᱚᱜᱼᱟ? ᱟᱹᱰᱤ ᱛᱟᱜᱽᱲᱟ ᱞᱤᱧ ᱧᱮᱞᱚᱜ ᱠᱟᱱᱟ᱾ ᱱᱚᱛᱮ ᱠᱚᱭᱚᱜ ᱢᱮ, ᱱᱚᱛᱮ ᱠᱮᱢᱨᱟ ᱥᱮᱫ ᱠᱚᱭᱚᱜ ᱢᱮ, ᱠᱮᱢᱨᱟ ᱥᱮᱫ᱾ ᱱᱤᱛᱚᱜ ᱵᱟᱭ ᱵᱟᱭ ᱢᱮ ᱠᱟᱹᱴᱤᱡ᱾ ᱵᱟᱭ ᱵᱟᱭ᱾ ᱟᱨ ᱱᱚᱣᱟ ᱫᱚ ᱴᱩᱯᱞᱟᱹᱜ ᱠᱟᱱ ᱛᱟᱭᱟ᱾ ᱦᱮᱸ? ᱯᱞᱟᱥᱴᱤᱠ ᱨᱮᱭᱟᱜ ᱴᱩᱯᱞᱟᱹᱜ ᱠᱟᱱ ᱛᱟᱭᱟ ᱱᱚᱜᱼᱚᱭ᱾ ᱱᱚᱣᱟ ᱫᱚ ᱟᱹᱰᱤ ᱛᱟᱜᱽᱲᱟ ᱴᱩᱯᱞᱟᱹᱜ᱾ ᱱᱚᱣᱟ ᱨᱮᱢ ᱯᱮᱨᱮᱡ ᱟᱹᱜᱩᱭᱟ? ᱦᱮᱸ, ᱦᱮᱸ᱾ ᱱᱚᱣᱟ ᱨᱮ ᱯᱮᱨᱮᱡ ᱟᱹᱜᱩᱭᱟᱭ᱾ ᱦᱮᱸ᱾ ᱛᱟᱲᱟᱢ ᱠᱮᱫᱟᱭ᱾ ᱪᱚᱞᱚ᱾ ᱟᱨ ᱥᱤᱛᱩᱝ ᱫᱚ ᱱᱤᱛᱚᱜ ᱫᱚ ᱟᱹᱰᱤ ᱛᱮᱫ ᱜᱮ ᱠᱚᱢ ᱟᱠᱟᱫᱟᱭ, ᱟᱹᱰᱤ ᱯᱚᱨᱤᱥᱠᱟᱨ ᱟᱠᱟᱫᱟᱭ᱾ ᱟᱨ ᱢᱮᱨᱚᱢ ᱫᱚ ᱦᱟᱱᱛᱮ ᱠᱚ ᱫᱟᱹᱲ ᱪᱟᱵᱟ ᱠᱮᱫᱟ᱾